ସେ ଯଦି କହିବେ ଆମେ DNA test ପାଇଁ ବି କରାଯିବ, ଆମେ ସେଇଥିରେ ସବୁଥିରେ ରାଜି ଅଛୁ। ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱥᱟᱱᱛᱟᱲ ᱥᱟᱶᱛᱟ ᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱥᱟᱱᱟᱢ ᱜᱚᱰ ᱡᱚᱦᱟᱨ᱾ ᱛᱚ ᱱᱤᱛᱚᱜ ᱢᱤᱫᱴᱮᱱ ᱟᱯᱰᱮᱴ ᱠᱷᱚᱵᱚᱨ ᱦᱮᱡ ᱥᱮᱴᱮᱨ ᱠᱟᱱ ᱛᱟᱵᱚᱱᱟ᱾ ᱛᱚ ᱚᱱᱟ ᱠᱚ ᱱᱤᱭᱮ ᱜᱮᱵᱚᱱ ᱜᱟᱯᱟᱞ ᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱳᱰᱤᱥᱟ ᱨᱮᱫᱚ ᱨᱚᱡᱚ ᱟᱨ ᱯᱟᱛᱲᱟ ᱯᱤᱴᱷᱟᱹ ᱪᱟᱹᱞᱩ ᱟᱠᱟᱱᱟ᱾ ᱟᱞᱮ ᱵᱷᱚᱫᱨᱚᱠ ᱨᱮᱫᱚ ᱠᱤᱱᱛᱩ ᱟᱹᱰᱤ ᱥᱚᱠᱛᱚ ᱠᱚ ᱢᱟᱱᱟᱣᱟ ᱨᱚᱡᱚ ᱫᱚ᱾ ᱟᱨ ᱟᱞᱮ ᱨᱚᱡᱚ, ᱟᱞᱮ ᱵᱷᱚᱫᱨᱚᱠ ᱨᱮ ᱡᱟᱦᱟᱸ ᱞᱮᱠᱟ ᱠᱚ ᱢᱟᱱᱟᱣᱟ, ᱚᱱᱠᱟ ᱫᱚ ᱚᱠᱟ ᱨᱮᱦᱚᱸ ᱵᱟᱠᱚ ᱵᱷᱚᱫᱨᱚᱠ ᱨᱮᱫᱚ ᱵᱟᱝᱟ, ᱳᱰᱤᱥᱟ ᱨᱮ᱾ ସେ ବିବାହିତ, ଏଇଟା ସତ। ସେ ବୋହୂ ଆମର ସତ, କିନ୍ତୁ ସେ ଝିଅ ଆମର ନୁହଁ। ଆମର ଝିଅକୁ ସିନ୍ଦୁର ଦାନ କରିସାରିଲା ପରେ ଏଇ ଚୁଡ଼ିଟାକୁ ତାଙ୍କୁ ପିନ୍ଧାଯାଏ। ଏଇଟା ହଉଛି ଆମ ସମ୍ପର୍କ। ବୋହୂ ହେଲା ମାନେ ଏଇ ଚୁଡ଼ିଟା ସେ ପିନ୍ଧିବ। କାରଣ ତା ହାତରେ ଆମେ ଅନେକ ଥର ଦେଖିଛୁ, ସେ ଭଦ୍ରକରେ ହିଁ ରୁହେ ସେ ଝିଅ। ଅନେକ ଥର ଯିବା ଆସିବା ଟାଇମରେ ବି ଦେଖିଛୁ, ତ ସେ ସନ୍ତକଟା ନଥିଲା। ᱛᱮᱵᱚᱱ ᱵᱟᱲᱟᱭᱟ, ᱩᱱᱤ ᱫᱚ ᱠᱟᱢᱟᱨ ᱠᱚᱲᱟᱭ ᱜᱤᱫᱽᱨᱟᱹ ᱠᱟᱱᱟᱭ ᱢᱮᱱᱛᱮ ᱜᱮ ᱟᱡ ᱫᱤᱫᱤ ᱞᱟᱹᱭ ᱦᱚᱪᱚᱭᱮᱫᱟᱭ᱾ ᱞᱚᱵᱚ ᱦᱟᱸᱥᱫᱟ ᱦᱟᱜ ᱧᱩᱛᱩᱢ ᱨᱤᱧ ᱠᱮᱥᱟ ᱟᱨ ᱜᱤᱫᱽᱨᱟᱹ ᱦᱟᱜ ᱢᱟᱱᱮ ᱛᱤᱱᱟᱹᱜ ᱠᱷᱚᱨᱪᱚ ᱚᱱᱟ ᱠᱚᱧ ᱤᱫᱤᱭᱟ᱾ ᱟᱨ ᱜᱟᱛᱮ ᱠᱚ, ᱠᱟᱛᱷᱟ ᱦᱩᱭᱩᱜ ᱠᱟᱱᱟ ᱡᱮ ᱞᱚᱵᱚ ᱦᱟᱸᱥᱫᱟ ᱵᱤᱥᱚᱭ ᱛᱮ ᱠᱮᱥ ᱨᱮᱱᱟᱜ ᱪᱤᱱᱛᱟᱹ ᱵᱷᱟᱵᱽᱱᱟ ᱱᱩᱭ ᱡᱟᱦᱟᱸᱭ ᱞᱚᱵᱚ ᱦᱟᱸᱥᱫᱟᱭ ᱯᱨᱚᱛᱷᱚᱢ ᱵᱟᱹᱦᱩ ᱢᱟᱫᱷᱩ ᱦᱟᱸᱥᱫᱟ ᱵᱚᱱ ᱢᱮᱱᱛᱮ ᱵᱚᱱ ᱵᱟᱲᱟᱭ ᱠᱟᱱᱟ, ᱛᱚ ᱱᱩᱭᱟᱜ ᱢᱚᱱᱮ ᱨᱮ ᱦᱮᱡ ᱞᱮᱱᱟ ᱥᱮ ᱵᱟᱝ ᱦᱮᱡ ᱞᱮᱱᱟ ᱚᱱᱟ ᱢᱟ ᱵᱟᱵᱚᱱ ᱵᱟᱲᱟᱭᱟ, ᱠᱤᱱᱛᱩ ᱠᱟᱛᱷᱟ ᱦᱩᱭᱩᱜ ᱠᱟᱱᱟ ᱱᱤᱛᱚᱜ ᱨᱮᱱᱟᱜ ᱯᱚᱨᱤᱥᱛᱷᱤᱛᱤ ᱚᱱᱩᱥᱟᱨ ᱛᱮ ᱱᱩᱭ ᱦᱚᱸ ᱱᱚᱣᱟ ᱦᱟᱛ ᱢᱟᱨᱟᱣ ᱨᱮᱱᱟᱜ ᱜᱮ ᱪᱮᱥᱴᱟ ᱢᱤᱫᱴᱟᱝ ᱠᱟᱱᱟ, ᱡᱟᱦᱟᱸ ᱞᱮᱠᱟ ᱧᱮᱞ ᱧᱟᱢᱚᱜ ᱠᱟᱱᱟ᱾ ᱠᱤᱱᱛᱩ ᱛᱚ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ ᱪᱮᱫ ᱪᱤᱠᱟᱹᱜ ᱠᱟᱱᱟ ᱜᱷᱚᱴᱚᱱᱟ᱾ ᱛᱚ ᱡᱟᱦᱟᱸᱭ ᱵᱚᱱ ᱵᱟᱲᱟᱭᱟ ᱡᱮ ᱞᱚᱵᱚ ᱦᱟᱸᱥᱫᱟ ᱨᱮᱱ ᱢᱤᱫᱴᱮᱱ ᱵᱟᱹᱦᱩ ᱢᱮᱱᱟᱭᱟ, ᱢᱤᱫᱴᱮᱱ ᱫᱚ ᱦᱩᱭᱩᱜ ᱠᱟᱱᱟᱭ ᱥᱟᱱᱛᱟᱲ ᱠᱩᱲᱤ ᱟᱨ ᱢᱤᱫᱴᱮᱱ ᱫᱚ ᱦᱩᱭᱩᱜ ᱠᱟᱱᱟᱭ ᱢᱩᱸᱰᱟᱹ ᱠᱩᱲᱤ, ᱚᱱᱠᱟ ᱠᱚ ᱢᱮᱱᱫᱟ᱾ ᱛᱚ ᱥᱟᱱᱛᱟᱲ ᱠᱩᱲᱤ ᱡᱟᱦᱟᱸᱭ ᱯᱚᱭᱨᱟᱱᱤ ᱨᱮᱱ ᱟᱡ ᱟᱭᱳ, ᱯᱚᱭᱨᱟᱱᱤ ᱦᱟᱸᱥᱫᱟ ᱡᱟᱦᱟᱸᱭ ᱧᱩᱛᱩᱢ ᱠᱩᱲᱤ ᱜᱤᱫᱽᱨᱟᱹ, ᱩᱱᱤ ᱨᱮᱱ ᱟᱡ ᱟᱭᱳ ᱡᱟᱦᱟᱸᱭ ᱠᱟᱱᱟᱭ, ᱩᱱᱤ ᱫᱚ ᱢᱤᱫᱴᱮᱱ ᱠᱟᱢᱟᱨ ᱠᱚᱲᱟ ᱥᱟᱞᱟᱜ ᱥᱟᱹᱜᱟᱹᱭ ᱛᱟᱦᱮᱸ ᱠᱟᱱ ᱛᱟᱭᱟ᱾ ᱛᱚᱠᱷᱚᱱ ᱫᱚ ᱞᱚᱵᱚ ᱦᱟᱸᱥᱫᱟ ᱫᱚ ᱠᱳᱞᱠᱟᱛᱟ ᱨᱮ ᱛᱟᱦᱮᱱ ᱠᱟᱱ ᱛᱟᱦᱮᱸᱫ᱾ ᱟᱨ ᱯᱚᱭᱨᱟᱱᱤ ᱟᱡ ᱟᱭᱳ ᱫᱚ ᱩᱱᱤ ᱠᱟᱢᱟᱨ ᱠᱚᱲᱟ ᱥᱟᱞᱟᱜ ᱠᱚ ᱟᱹᱪᱩᱨ ᱵᱟᱲᱟ ᱠᱚ ᱧᱮᱞ ᱵᱟᱲᱟ ᱠᱟᱫᱮᱭᱟ, ᱯᱷᱳᱱ ᱵᱟᱲᱟ ᱦᱚᱸᱠᱚ ᱧᱮᱞ ᱵᱟᱲᱟ ᱠᱟᱫᱮᱭᱟ᱾ ᱟᱨ ᱠᱳᱞᱠᱟᱛᱟ ᱨᱮ ᱡᱚᱠᱷᱚᱱᱮ ᱛᱟᱦᱮᱱ ᱛᱟᱦᱮᱸᱫ ᱞᱚᱵᱚ ᱦᱟᱸᱥᱫᱟ, ᱩᱱ ᱥᱚᱢᱚᱭ ᱜᱮ ᱩᱱᱤ ᱯᱚᱭᱨᱟᱱᱤ ᱟᱡ ᱟᱭᱳ ᱫᱚᱭ ᱯᱨᱮᱜᱱᱮᱱᱴ ᱞᱮᱱᱟ᱾ ᱯᱨᱮᱜᱱᱮᱱᱴ ᱞᱮᱱᱠᱷᱟᱱ ᱱᱤᱛᱚᱜ ᱠᱚ ᱢᱮᱱᱫᱟ, ᱟᱡ ᱡᱩᱫᱤ ᱢᱮᱢᱮᱱ ᱠᱟᱱᱟᱭ, ᱱᱚᱣᱟ ᱠᱟᱛᱷᱟ ᱜᱮ ᱞᱟᱹᱭᱫᱟᱭ, ᱱᱩᱭ ᱡᱟᱦᱟᱸ ᱯᱚᱭᱨᱟᱱᱤ ᱦᱟᱸᱥᱫᱟ, ᱩᱱᱤ ᱠᱩᱲᱤ ᱫᱚ ᱞᱚᱵᱚ ᱦᱟᱸᱥᱫᱟ ᱨᱮᱱ ᱠᱟᱱᱟᱭ ᱥᱮ ᱩᱱᱤ ᱠᱟᱢᱟᱨ ᱠᱚᱲᱟ ᱨᱮᱱ? ᱱᱚᱣᱟ ᱵᱟᱲᱟᱭ ᱠᱚᱨᱛᱮ ᱜᱮᱞᱮ DNA test ᱞᱟᱜᱟᱜᱼᱟ᱾ DNA ᱵᱚᱱ ᱴᱮᱥᱴᱟ, ᱛᱚᱵᱮ ᱠᱷᱟᱱ ᱜᱮᱵᱚᱱ ᱵᱩᱡᱽ ᱫᱟᱲᱮᱭᱟᱜᱼᱟ ᱚᱠᱚᱭ ᱨᱮᱱ ᱜᱤᱫᱽᱨᱟᱹ ᱠᱟᱱᱟᱭ᱾ ᱛᱚ ᱚᱱᱟᱜᱤᱧ ᱢᱮᱱᱟ, ᱡᱟᱦᱟᱱᱟᱜ ᱡᱤᱱᱤᱥ ᱛᱟᱭᱚᱢ ᱨᱮ ᱥᱮ ᱡᱟᱦᱟᱱᱟᱜ ᱠᱟᱹᱢᱤ ᱛᱟᱭᱚᱢ ᱨᱮ ᱥᱮ ᱡᱟᱦᱟᱱᱟᱜ ᱚᱱᱠᱟ ᱞᱮᱠᱟᱱᱟᱜ ᱠᱚᱨᱟᱣ ᱛᱟᱭᱚᱢ ᱨᱮ ᱡᱟᱦᱟᱱᱟᱜ ᱩᱫᱽᱫᱮᱥᱥᱚ ᱛᱟᱦᱮᱱᱟ᱾ ᱯᱨᱚᱛᱛᱮᱠᱴᱤ ᱡᱤᱱᱤᱥ ᱛᱟᱭᱚᱢ ᱨᱮ ᱡᱟᱦᱟᱱᱟᱜ ᱠᱟᱨᱚᱱ ᱫᱚ ᱛᱟᱦᱮᱱᱟ, ᱦᱮᱸ ᱥᱮ ᱵᱟᱝ? ᱛᱚ ᱱᱚᱰᱮ ᱟᱠᱚ ᱚᱲᱟᱜ ᱦᱚᱲ ᱡᱟᱦᱟᱸᱭ ᱢᱮᱱᱟᱜ ᱠᱚᱣᱟ ᱠᱚ, ᱢᱟᱱᱮ ᱞᱚᱵᱚ ᱦᱟᱸᱥᱫᱟ ᱨᱮᱱ ᱯᱷᱮᱢᱮᱞᱤ, ᱱᱚᱣᱟ ᱠᱚ ᱠᱩᱨᱩᱢᱩᱴᱩᱭᱟ ᱡᱟᱛᱮ ᱱᱩᱭ ᱠᱩᱲᱤ ᱜᱤᱫᱽᱨᱟᱹ ᱡᱚᱠᱷᱚᱱᱮ ᱥᱟᱦᱟᱣ ᱠᱟᱱᱟ, ᱥᱟᱦᱟ ᱥᱟᱺᱜᱤᱧ ᱜᱮ ᱛᱟᱦᱮᱱ ᱢᱟᱱᱮ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱜᱷᱚᱴᱚᱱᱟ᱾ ᱚᱲᱟᱜ ᱦᱚᱲ ᱠᱚ ᱪᱟᱹᱭᱟ ᱱᱩᱭ ᱠᱩᱲᱤ ᱜᱤᱫᱽᱨᱟᱹ ᱫᱚ ᱵᱟᱝᱵᱚᱱ ᱮᱠᱥᱮᱯᱴᱮᱭᱟ, ᱟᱵᱚᱨᱮᱱ ᱵᱟᱹᱦᱩ ᱮᱨᱟ ᱢᱮᱱᱛᱮ ᱫᱚ ᱵᱟᱝᱵᱚᱱ ᱮᱠᱥᱮᱯᱴᱮᱭᱟ, ᱦᱮᱸ ᱥᱮ ᱵᱟᱝ? ᱟᱨ ᱱᱚᱣᱟ ᱠᱟᱛᱷᱟ ᱟᱵᱚ ᱱᱤᱭᱟᱹ ᱵᱩᱡᱽ ᱞᱟᱹᱠᱛᱤ ᱛᱟᱵᱚᱱ, ᱱᱤᱭᱟᱹ ᱥᱤᱪᱩᱭᱮᱥᱚᱱ ᱨᱮ ᱥᱟᱹᱨᱤ ᱥᱚᱴᱷᱤᱠᱟᱜ ᱫᱚ ᱚᱠᱟ ᱠᱟᱱᱟ, ᱚᱱᱟ ᱫᱚ ᱵᱟᱝᱵᱚᱱ ᱞᱟᱹᱭ ᱫᱟᱲᱮᱭᱟᱜ ᱠᱟᱱᱟ᱾ DNA test ᱞᱮᱱᱠᱷᱟᱱ ᱜᱮ ᱥᱟᱹᱨᱤᱭᱟᱜ ᱫᱚ ᱵᱩᱡᱩᱜᱚᱜᱼᱟ᱾ ᱟᱨ ᱞᱚᱵᱚ ᱦᱟᱸᱥᱫᱟ ᱨᱮᱱ ᱡᱟᱦᱟᱸᱭ ᱮᱨᱟ ᱛᱟᱭ, ᱡᱟᱦᱟᱸᱭ ᱵᱟᱹᱦᱩ ᱛᱟᱭ, ᱯᱚᱭᱨᱟᱱᱤ ᱟᱡ ᱟᱭᱳ, ᱩᱱᱤᱭᱟᱜ ᱠᱮᱨᱮᱠᱴᱟᱨ ᱦᱚᱸ ᱵᱟᱲᱟᱭ ᱞᱟᱹᱠᱛᱤ ᱠᱟᱱ ᱛᱟᱵᱚᱱᱟ᱾ ᱛᱚ ᱥᱟᱱᱟᱢ ᱠᱩᱲᱤ ᱜᱤᱫᱽᱨᱟᱹ ᱫᱚ ᱵᱟᱝᱵᱚᱱ ᱥᱚᱢᱟᱱᱚᱜᱼᱟ᱾ ᱟᱨ ᱡᱟᱦᱟᱸᱭ ᱨᱮᱱ ᱦᱮᱨᱮᱞ ᱥᱮ ᱠᱚᱲᱟ ᱦᱚᱯᱚᱱ ᱫᱚ ᱵᱟᱭᱨᱮ ᱠᱟᱹᱢᱤ ᱠᱚ ᱪᱟᱞᱟᱜᱼᱟ, ᱩᱱᱠᱩ ᱨᱮᱱ ᱠᱩᱲᱤ ᱦᱚᱯᱚᱱ ᱫᱚ ᱥᱮ ᱮᱨᱟ ᱛᱮᱫ ᱫᱚ ᱡᱟᱦᱟᱱᱟᱜ ᱪᱚᱵᱵᱚ ᱫᱚᱠᱚ ᱪᱚᱵᱵᱚᱭ ᱜᱮᱭᱟ, ᱱᱚᱣᱟ ᱫᱚ ᱞᱟᱹᱭ ᱛᱮᱱᱟᱜ ᱪᱮᱫ ᱦᱚᱸ ᱵᱟᱹᱱᱩᱜᱼᱟ᱾ ᱦᱩᱭ ᱦᱚᱸ ᱦᱩᱭ ᱫᱟᱲᱮᱭᱟᱜᱼᱟ᱾ ᱟᱨ ᱠᱟᱢᱟᱨ ᱠᱚ ᱥᱮ ᱡᱚᱦᱞᱟ ᱠᱚ ᱢᱩᱥᱞᱟᱹ ᱠᱚ ᱡᱩᱫᱤ ᱟᱹᱛᱩ ᱥᱩᱨ ᱠᱚᱨᱮ ᱠᱚ ᱛᱟᱦᱮᱱᱟ, ᱮᱸᱰᱮᱠᱷᱟᱱ ᱫᱚ ᱫᱚᱢᱮ ᱜᱮ ᱡᱟᱞᱟ ᱜᱮᱭᱟ᱾ ᱩᱱᱠᱩ ᱫᱚ ᱥᱩᱭ ᱠᱟᱛᱮ ᱠᱚ ᱯᱷᱟᱞᱚᱜᱼᱟ, ᱚᱱᱟ ᱫᱚ ᱥᱟᱱᱟᱢ ᱦᱚᱲ ᱵᱚᱱ ᱵᱟᱲᱟᱭ ᱜᱮᱭᱟ᱾ ᱜᱷᱚᱴᱚᱱᱟ ᱵᱚᱱ ᱟᱸᱡᱚᱢ ᱟᱠᱟᱫ ᱜᱮᱭᱟ, ᱚᱱᱠᱟ ᱞᱮᱠᱟᱱᱟᱜ ᱜᱷᱚᱴᱚᱱᱟ ᱠᱚᱫᱚ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱥᱟᱹᱨᱤᱭᱟᱜ ᱫᱚ ᱚᱠᱟ ᱠᱟᱱᱟ, ᱱᱚᱣᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱟᱨ ᱱᱤᱛᱚᱜ ᱚᱵᱫᱤ DNA ᱫᱚ ᱟᱹᱣᱨᱤ ᱠᱚ ᱴᱮᱥᱴᱟ, ᱟᱨ ᱛᱤᱨᱮᱠᱚ ᱴᱮᱥᱴ ᱮᱫᱟ, ᱚᱱᱟ ᱣᱮᱴ ᱨᱮᱵᱚᱱ ᱛᱟᱦᱮᱱᱟ᱾ ᱛᱚᱵᱚᱱ ᱵᱩᱡᱽ ᱫᱟᱲᱮᱭᱟᱫᱟ ᱪᱮᱫ ᱪᱤᱠᱟᱹᱜ ᱠᱟᱱᱟ ᱜᱷᱚᱴᱚᱱᱟ ᱱᱤᱛᱚᱜ᱾ ᱛᱚ ᱪᱮᱫ ᱞᱮᱠᱟ ᱠᱟᱛᱮ ᱠᱚ ᱯᱷᱟᱸᱥᱟᱣ ᱠᱟᱱᱟ ᱦᱟᱱᱛᱮ ᱱᱟᱛᱮ ᱛᱮ ᱞᱚᱵᱚ ᱦᱟᱸᱥᱫᱟ᱾ ᱛᱚ ᱥᱟᱹᱨᱤᱭᱟᱜ ᱫᱚ ᱚᱠᱟ ᱠᱟᱱᱟ, ᱱᱚᱣᱟ ᱵᱟᱲᱟᱭ ᱠᱚᱨᱛᱮ ᱜᱮᱞᱮ ᱱᱤᱛᱚᱜ ᱦᱚᱸ ᱛᱚᱫᱚᱱᱛᱚᱭᱮᱫ ᱜᱮᱭᱟ ᱠᱚ ᱟᱵᱚᱨᱮᱱ ᱤᱭᱩᱴᱩᱵᱟᱨ ᱠᱚ, ᱟᱵᱚᱨᱮᱱ ᱥᱟᱱᱟᱢ ᱞᱚᱵᱚ ᱥᱟᱯᱳᱨᱴᱟᱨ ᱠᱚ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱟᱯᱰᱮᱴ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱛᱚ ᱱᱮᱠᱥᱴ ᱵᱷᱤᱰᱤᱭᱳ ᱨᱮ ᱧᱟᱯᱟᱢ᱾ ᱛᱚ ᱥᱟᱱᱟᱢ ᱠᱚ ᱥᱟᱰ ᱜᱚᱰ ᱡᱚᱦᱟᱨ᱾